ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱟᱛᱮᱫ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱛᱟᱦᱟᱸ᱾ ᱥᱩᱱᱩᱢᱮ ᱥᱤᱸᱫᱩᱨ ᱟᱭᱱᱚᱢ ᱛᱮᱫᱚᱞᱮ ᱵᱚᱸᱜᱟᱣᱟᱢ ᱠᱟᱱ᱾ ᱥᱩᱱᱩᱢᱮ ᱥᱤᱸᱫᱩᱨ ᱟᱭᱱᱚᱢ ᱛᱮᱫᱚᱞᱮ ᱵᱚᱸᱜᱟᱣᱟᱢ ᱠᱟᱱ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱪᱷᱚᱴ ᱯᱟᱨᱟᱵᱽ ᱫᱚ ᱞᱟᱠᱪᱟᱨ, ᱯᱩᱨᱠᱤᱛ ᱟᱱᱟᱜ ᱟᱨ ᱥᱟᱶᱛᱟ ᱨᱮᱱᱟᱜ ᱜᱟᱹᱦᱤᱨ ᱡᱩᱢᱤᱫ ᱨᱮᱱᱟᱜ ᱚᱨᱡᱚ ᱠᱟᱱᱟ᱾ ᱟᱠᱟᱥᱵᱟᱱᱤ ᱨᱮ ᱛᱮᱦᱮᱧ ᱢᱚᱱ ᱠᱤ ᱵᱟᱛ ᱟᱠᱷᱲᱟ ᱨᱮ ᱢᱟᱨᱟᱝ ᱢᱚᱱᱛᱨᱤ ᱫᱚ ᱪᱷᱚᱴ ᱯᱩᱡᱟᱹ ᱫᱤᱥᱟᱹ ᱫᱤᱥᱩᱣᱟᱹ ᱠᱚ, ᱟᱥᱚᱠᱟᱭᱛᱮ ᱵᱤᱦᱟᱨ, ᱡᱷᱟᱲᱠᱷᱚᱸᱰ ᱟᱨ ᱯᱩᱨᱵᱟᱧᱪᱚᱞ ᱨᱮᱱ ᱠᱚ ᱛᱷᱩᱢ ᱵᱟᱨᱛᱮᱭ ᱪᱟᱞᱟᱫ ᱠᱚᱣᱟ᱾ ᱪᱷᱚᱴ ᱯᱩᱡᱟᱹ ᱨᱮᱱᱟᱜ ᱜᱷᱟᱴ ᱨᱮ ᱥᱟᱶᱛᱟ ᱨᱮᱱ ᱥᱟᱱᱟᱢ ᱛᱷᱚᱠ ᱨᱮᱱ ᱢᱟᱱᱣᱟ ᱡᱮᱞᱮᱠᱟ ᱠᱚ ᱡᱩᱢᱤᱫᱚᱜᱼᱟ, ᱚᱱᱟ ᱫᱚ ᱵᱷᱟᱨᱚᱛ ᱨᱮᱱᱟᱜ ᱥᱟᱶᱛᱟᱨᱤ ᱡᱩᱢᱤᱫ ᱨᱮᱱᱟᱜ ᱦᱟᱦᱟᱲᱟ ᱫᱟᱹᱭᱠᱟᱹ ᱠᱟᱱᱟ ᱢᱮᱱᱛᱮ ᱦᱚᱸᱭ ᱢᱮᱱ ᱠᱮᱫᱟ ᱢᱟᱱᱚᱛᱟᱱ ᱢᱳᱫᱤ ᱫᱚ᱾ ᱢᱟᱱᱚᱛᱟᱱ ᱢᱳᱫᱤ ᱫᱚ ᱢᱚᱱ ᱠᱤ ᱵᱟᱛ ᱨᱮᱱᱟᱜ ᱞᱮᱠᱪᱟᱨ ᱨᱮ ᱡᱟᱹᱛᱤᱭᱟᱹᱨᱤ ᱥᱮᱨᱮᱧ ᱵᱚᱱᱫᱮ ᱢᱟᱛᱚᱨᱚᱢ ᱨᱮᱱᱟᱜ ᱠᱟᱛᱷᱟ ᱦᱚᱸᱭ ᱥᱚᱫᱚᱨ ᱠᱮᱫᱟ᱾ ᱱᱚᱣᱟ ᱥᱮᱨᱮᱧ ᱛᱟᱞᱟᱛᱮ ᱟᱵᱚᱣᱟᱜ ᱢᱚᱱᱮᱭ ᱩᱢᱡᱷᱟᱹᱣ ᱜᱚᱫᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, ᱫᱟᱨᱟᱭ ᱠᱟᱱ 7 ᱱᱚᱵᱷᱮᱢᱵᱚᱨ ᱵᱚᱱᱫᱮ ᱢᱟᱛᱚᱨᱚᱢ ᱨᱮᱱᱟᱜ 150 ᱥᱮᱨᱢᱟ ᱯᱩᱨᱟᱹᱜ ᱠᱟᱱᱟ᱾ ᱵᱚᱝᱠᱤᱢ ᱪᱚᱱᱫᱨᱚ ᱪᱚᱴᱴᱳᱯᱟᱫᱽᱫᱷᱟᱭᱮ ᱜᱟᱵᱟᱱ ᱟᱠᱟᱫ ᱥᱮᱨᱮᱧ 1896 ᱥᱟᱹᱦᱤᱛ ᱨᱮ ᱜᱩᱨᱩᱫᱮᱵᱽ ᱨᱚᱵᱤᱱᱫᱨᱚᱱᱟᱛᱷ ᱴᱷᱟᱹᱠᱩᱨ ᱯᱩᱭᱞᱩ ᱫᱷᱟᱣᱮ ᱥᱮᱨᱮᱧ ᱞᱮᱫᱟ᱾ ᱱᱚᱣᱟ ᱥᱮᱨᱮᱧ ᱫᱤᱥᱟᱹ ᱢᱟᱱᱚᱛᱟᱱ ᱢᱳᱫᱤ ᱫᱚ ᱦᱮᱸᱥ ᱵᱚᱱᱫᱮ ᱢᱟᱛᱚᱨᱚᱢ 150 ᱨᱮ ᱟᱠᱚᱣᱟᱜ ᱢᱚᱛᱟᱢᱚᱛ ᱠᱳᱞ ᱞᱟᱹᱜᱤᱫ ᱮ ᱱᱮᱦᱚᱨ ᱟᱠᱟᱣᱟᱫ ᱠᱚᱣᱟ ᱫᱤᱥᱩᱣᱟᱹ ᱠᱚᱫᱚ᱾ ᱱᱚᱣᱟ ᱞᱟᱥᱟᱬᱦᱮᱫ ᱛᱮ ᱢᱟᱨᱟᱝ ᱢᱚᱱᱛᱨᱤ ᱫᱚ ᱫᱟᱨᱟᱭ ᱠᱟᱱ 15 ᱱᱚᱵᱷᱮᱢᱵᱚᱨ ᱫᱚ ᱵᱷᱟᱜᱽᱣᱟᱱ ᱵᱤᱨᱥᱟ ᱢᱩᱱᱰᱟᱹᱣᱟᱜ ᱡᱟᱱᱟᱢ ᱢᱟᱦᱟ ᱢᱟᱱᱟᱣ ᱠᱟᱛᱷᱟ ᱦᱚᱸᱭ ᱢᱮᱱ ᱟᱠᱟᱫᱟ᱾ ᱯᱷᱩᱨᱜᱟᱹᱞ ᱨᱮᱱᱟᱜ ᱱᱟᱜᱟᱢ ᱨᱮ ᱵᱤᱨᱥᱟ ᱢᱩᱱᱰᱟᱹᱣᱟᱜ ᱩᱯᱨᱩᱢ ᱟᱨ ᱩᱯᱚᱡᱟᱹᱛᱤ ᱠᱚᱣᱟᱜ ᱟᱹᱭᱫᱟᱹᱨ ᱨᱚᱯᱷᱟᱭ ᱨᱮ ᱚᱥᱟᱫᱷᱟᱨᱚᱱ ᱮᱱᱮᱢ ᱮ ᱫᱚᱲᱚᱢ ᱦᱚᱴᱚ ᱟᱠᱟᱫᱟ ᱢᱮᱱᱛᱮ ᱢᱟᱨᱟᱝ ᱢᱚᱱᱛᱨᱤ ᱫᱚᱭ ᱢᱮᱱ ᱟᱠᱟᱫᱟ᱾ ᱡᱚᱜᱚᱛ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱫᱚ ᱵᱟᱨ ᱢᱟᱦᱟᱨᱤ ᱥᱟᱸᱜᱷᱟᱨ ᱨᱮ ᱛᱮᱦᱮᱧ ᱥᱮᱥᱮᱞᱥ ᱮ ᱥᱮᱴᱮᱨ ᱟᱠᱟᱱᱟ᱾ ᱩᱱᱤ ᱫᱚ ᱚᱸᱰᱮ ᱫᱤᱥᱚᱢ ᱜᱚᱢᱠᱮ ᱞᱮᱠᱟᱛᱮᱭ ᱵᱟᱪᱷᱟᱣ ᱟᱠᱟᱱ ᱰᱟᱠᱛᱚᱨ ᱯᱮᱴᱨᱤᱠ ᱦᱮᱨᱢᱚᱱᱤᱭᱟᱜ ᱠᱤᱨᱤᱭᱟᱹ ᱟᱛᱟᱝ ᱟᱠᱷᱲᱟ ᱨᱮ ᱥᱮᱞᱮᱫᱚᱜᱼᱟᱭ᱾ ᱥᱟᱸᱜᱷᱟᱨ ᱚᱠᱛᱚ ᱡᱚᱜᱚᱛ ᱫᱤᱥᱚᱢ ᱜᱚᱢᱠᱮ ᱫᱚ ᱵᱷᱟᱨᱚᱛ ᱨᱤᱱᱤᱡ ᱢᱟᱬᱛᱮ ᱞᱮᱠᱟᱛᱮ ᱰᱟᱠᱛᱚᱨ ᱦᱮᱨᱢᱚᱱᱤ ᱫᱚᱭ ᱟᱛᱟᱝ ᱫᱟᱨᱟᱢᱮᱭᱟ᱾ ᱵᱤᱫᱮᱥ ᱢᱚᱱᱛᱨᱚᱠ ᱨᱮᱱᱟᱜ ᱢᱤᱫ ᱛᱷᱩᱛᱤ ᱨᱮ ᱵᱟᱲᱟᱭ ᱟᱠᱟᱱᱟ, ᱵᱷᱟᱨᱚᱛ ᱨᱮᱱᱟᱜ ᱵᱷᱤᱥᱚᱱ ᱢᱟᱦᱟᱥᱟᱜᱚᱨ ᱠᱟᱹᱢᱤ ᱦᱚᱨᱟ ᱨᱤᱱᱤᱡ ᱜᱟᱛᱮ ᱫᱚᱭ ᱦᱩᱭᱩᱜ ᱠᱟᱱᱟ ᱥᱮᱥᱮᱞᱥ᱾ ᱫᱮᱱᱮ ᱵᱟᱱᱟᱨ ᱫᱤᱥᱚᱢ ᱨᱮᱱᱟᱜ ᱥᱟᱹᱜᱟᱹᱭ ᱟᱨᱦᱚᱸ ᱩᱨᱤᱡ ᱫᱤᱥᱟᱹ ᱩᱱᱠᱤᱱ ᱠᱤᱱ ᱜᱟᱞᱚᱪ ᱜᱚᱴᱟᱭᱟ᱾ ᱫᱚᱠᱷᱤᱱ ᱯᱩᱨᱩᱵ ᱵᱚᱝᱜᱳᱯᱥᱟᱜᱚᱨ ᱨᱮ ᱩᱱᱟᱹᱣ ᱟᱠᱟᱱ ᱱᱤᱢᱱᱚ ᱪᱟᱯ ᱫᱚ ᱛᱮᱦᱮᱧ ᱟᱹᱰᱤ ᱜᱟᱹᱦᱤᱨ ᱱᱤᱢᱱᱚ ᱪᱟᱯ ᱨᱮ ᱵᱚᱫᱚᱞ ᱟᱠᱟᱱᱟ᱾ ᱱᱚᱣᱟ ᱫᱚ ᱠᱮᱨᱢᱮᱧ ᱛᱮ ᱯᱩᱪᱷᱤᱢ ᱩᱛᱛᱚᱨ ᱯᱩᱪᱷᱤᱢ ᱱᱟᱠᱷᱟ ᱞᱟᱦᱟᱛ ᱠᱟᱛᱮ 24 ᱜᱷᱚᱱᱴᱟ ᱢᱩᱫᱽᱨᱮ ᱫᱚᱨᱭᱟ ᱜᱷᱩᱨᱱᱤ ᱦᱚᱭ ᱫᱟᱜ ᱨᱮ ᱵᱚᱫᱚᱞ ᱫᱟᱲᱮᱭᱟᱜᱼᱟ᱾ ᱵᱟᱞᱮ ᱢᱟᱦᱟ ᱦᱤᱞᱚᱜ ᱫᱚᱠᱷᱤᱱ 24 ᱯᱚᱨᱜᱚᱱᱟ ᱟᱨ ᱯᱩᱨᱩᱵ ᱢᱮᱫᱽᱱᱤᱯᱩᱨ ᱡᱮᱞᱟ ᱨᱮ ᱠᱤᱪᱷᱩ ᱴᱚᱴᱷᱟ ᱨᱮ ᱫᱷᱩᱯᱟᱹᱴ ᱡᱟᱹᱲᱤ ᱟᱨ ᱠᱳᱞᱠᱟᱛᱟ, ᱫᱚᱠᱷᱤᱱ 24 ᱯᱚᱨᱜᱚᱱᱟ, ᱦᱟᱣᱲᱟ, ᱦᱩᱜᱽᱞᱤ, ᱡᱷᱟᱲᱜᱨᱟᱢ ᱟᱨ ᱵᱟᱱᱟᱨ ᱢᱮᱫᱽᱱᱤᱯᱩᱨ ᱨᱮ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱫᱟᱲᱮᱭᱟᱜᱼᱟᱭ᱾ ᱦᱟᱹᱠᱩ ᱡᱤᱵᱽᱠᱟᱹ ᱠᱚᱫᱚ ᱵᱟᱞᱮ ᱢᱟᱦᱟ ᱠᱷᱚᱱ ᱥᱟᱹᱨᱫᱤ ᱢᱟᱦᱟ ᱦᱟᱹᱵᱤᱡ ᱫᱚᱨᱭᱟ ᱨᱮᱱ ᱥᱮᱱᱚᱜ ᱫᱚᱠᱚ ᱵᱟᱹᱨᱩᱱ ᱟᱠᱟᱫ ᱠᱚᱣᱟ᱾ ᱯᱚᱱᱚᱛ ᱥᱚᱨᱠᱟᱨ ᱫᱚ ᱱᱟᱣᱟ ᱠᱷᱚᱨᱤᱯ ᱢᱚᱨᱥᱩᱢ ᱨᱮ ᱫᱟᱨᱟᱭ ᱠᱟᱱ 1 ᱱᱚᱵᱷᱮᱢᱵᱚᱨ ᱠᱷᱚᱱ ᱠᱩᱭᱤᱱᱴᱟᱞ ᱯᱤᱪᱷᱤ 2369 ᱴᱟᱠᱟ ᱜᱚᱲᱚ ᱜᱚᱱᱚᱝ ᱥᱮ ᱥᱟᱦᱟᱭᱚᱠ ᱢᱩᱞᱞᱚ ᱨᱮ ᱪᱟᱹᱥᱤ ᱴᱷᱮᱡ ᱠᱷᱚᱱ ᱦᱳᱲᱳ ᱠᱤᱨᱤᱧ ᱮᱦᱚᱵᱚᱜ ᱠᱟᱱᱟ᱾ ᱚᱱᱟ ᱥᱟᱶᱛᱮ ᱪᱟᱹᱥᱤ ᱠᱚ ᱥᱚᱡᱷᱮ ᱠᱤᱨᱤᱧ ᱛᱟᱞᱢᱟ ᱥᱮ ᱠᱨᱚᱭ ᱠᱮᱱᱫᱨᱚ ᱨᱮ ᱥᱮᱱ ᱠᱟᱛᱮ ᱦᱳᱲᱳ ᱟᱹᱠᱷᱨᱤᱧ ᱞᱮᱠᱷᱟᱡ ᱩᱱᱠᱩ ᱫᱚ ᱠᱩᱭᱤᱱᱴᱟᱞ ᱯᱤᱪᱷᱤ ᱟᱨᱦᱚᱸ ᱵᱟᱹᱲᱛᱤ 20 ᱴᱟᱠᱟ ᱦᱤᱸᱥ ᱛᱮ ᱵᱳᱱᱟᱥ ᱠᱚ ᱮᱢᱟ ᱟᱠᱚᱣᱟ ᱢᱮᱱᱛᱮ ᱠᱷᱟᱫᱽᱫᱚ ᱫᱚᱯᱛᱚᱨ ᱫᱚ ᱢᱤᱫ ᱩᱱᱩᱫᱩᱜ ᱨᱮ ᱞᱟᱹᱭ ᱟᱠᱟᱫᱟ᱾ ᱦᱳᱲᱳ ᱟᱹᱠᱷᱨᱤᱧ ᱨᱮᱱᱟᱜ ᱴᱟᱠᱟ ᱫᱚ ᱪᱟᱹᱥᱤ ᱠᱚᱣᱟᱜ ᱵᱮᱝᱠ ᱮᱠᱟᱣᱩᱱᱴ ᱨᱮ ᱯᱮᱭᱟ ᱥᱚᱨᱠᱟᱨᱤ ᱠᱟᱹᱢᱤᱭᱟᱹ ᱢᱟᱦᱟ ᱨᱮ ᱵᱷᱮᱡᱟ ᱨᱮᱱᱟᱜ ᱠᱟᱛᱷᱟ ᱢᱮᱱ ᱟᱠᱟᱱᱟ᱾ ᱢᱤᱫ ᱡᱚᱱᱟ ᱪᱟᱹᱥᱤ ᱰᱷᱮᱨ ᱠᱷᱚᱱ ᱰᱷᱮᱨ 9 ᱠᱩᱭᱤᱱᱴᱟᱞ ᱦᱳᱲᱳᱭ ᱟᱹᱠᱷᱨᱤᱧ ᱫᱟᱲᱮᱭᱟᱜᱼᱟ᱾ ᱫᱚᱠᱷᱤᱱ 24 ᱯᱚᱨᱜᱚᱱᱟ ᱨᱮᱱᱟᱜ ᱨᱟᱡᱽᱯᱩᱨ ᱥᱳᱱᱟᱨᱯᱩᱨ ᱱᱟᱜᱟᱨ ᱢᱟᱰᱮᱨ ᱨᱮᱱᱟᱜ 35 ᱱᱚᱢᱵᱚᱨ ᱣᱟᱨᱰ ᱨᱮ ᱰᱮᱝᱜᱩ ᱨᱮᱭ ᱯᱟᱲᱟᱣ ᱞᱮᱱᱛᱮ ᱵᱚᱱᱫᱚᱱᱟ ᱥᱚᱨᱫᱟᱨ ᱧᱩᱛᱩᱢᱟᱱᱤᱡ ᱢᱤᱫ ᱛᱤᱨᱞᱟᱹᱭ ᱜᱚᱡ ᱟᱠᱟᱱᱟ᱾ ᱠᱷᱩᱫᱤᱨᱟᱢ ᱥᱚᱨᱚᱱᱤ ᱨᱤᱱᱤᱡ 44 ᱥᱮᱨᱢᱟ ᱩᱢᱮᱨ ᱟᱹᱱᱤᱡ ᱩᱱᱤ ᱵᱟᱹᱦᱩᱲᱤᱭᱟᱹ ᱫᱚ ᱪᱟᱞᱟᱣᱮᱱ 3 ᱜᱟᱱ ᱢᱟᱦᱟ ᱫᱷᱩᱨᱤᱭᱟᱹ ᱨᱩᱣᱟᱹᱜ ᱠᱟᱱ ᱛᱟᱦᱮᱸᱱᱮ᱾ ᱵᱤᱰᱟᱹᱣ ᱨᱮ ᱰᱮᱝᱜᱩ ᱨᱤᱯᱳᱨᱴ ᱯᱚᱡᱤᱴᱤᱵᱷ ᱛᱟᱦᱮᱸ ᱠᱟᱱᱟ᱾ ᱞᱚᱦᱚᱡᱩᱨᱤ ᱚᱵᱚᱥᱛᱷᱟ ᱨᱮ ᱩᱱᱤ ᱫᱚ ᱮᱢ.ᱟᱨ. ᱵᱟᱝᱜᱩᱨ ᱦᱟᱥᱯᱟᱛᱟᱞ ᱨᱮᱠᱚ ᱵᱷᱩᱨᱛᱤ ᱠᱮᱫᱮᱭᱟ᱾ ᱛᱤᱠᱤᱪᱷᱟ ᱚᱠᱛᱚ ᱜᱮ ᱩᱱᱤ ᱫᱚ ᱦᱚᱞᱟᱭ ᱦᱟᱱᱟᱯᱩᱨᱤᱭᱮᱱᱟ᱾ ᱱᱟᱜᱟᱨ ᱢᱟᱰᱮᱨ ᱯᱟᱦᱴᱟ ᱠᱷᱚᱱ ᱢᱮᱱ ᱟᱠᱟᱱᱟ, ᱚᱱᱟ ᱴᱚᱴᱷᱟ ᱨᱮ ᱥᱟᱱᱟᱢ ᱚᱲᱟᱜ ᱨᱮ ᱥᱤᱠᱲᱤᱡ ᱵᱤᱞᱤ ᱯᱟᱸᱡᱟ ᱡᱟᱨᱯᱟ ᱮᱦᱚᱵ ᱟᱠᱟᱱᱟ᱾ ᱴᱚᱴᱷᱟ ᱨᱮ ᱥᱚᱱᱛᱚᱨ ᱠᱟᱛᱷᱟ ᱦᱚᱸ ᱢᱮᱱ ᱟᱠᱟᱱᱟ᱾ ᱡᱷᱟᱲᱠᱷᱚᱸᱰ, ᱳᱰᱤᱥᱟ, ᱯᱚᱪᱷᱤᱢ ᱵᱟᱝᱞᱟ ᱟᱨ ᱡᱟᱦᱟᱸ ᱴᱚᱴᱷᱟ ᱠᱚᱨᱮ ᱜᱟᱫᱮᱞ ᱥᱟᱱᱛᱟᱲ ᱥᱟᱶᱛᱟ ᱨᱮᱱ ᱦᱚᱲ ᱠᱚ ᱜᱤᱨᱟᱹᱵᱟᱥ ᱟᱠᱟᱱᱟ, ᱥᱚᱦᱨᱟᱭ ᱯᱚᱨᱚᱵᱽ ᱫᱚ ᱞᱮᱛᱟᱲ ᱢᱚᱬᱮ ᱥᱤᱧ ᱢᱚᱬᱮ ᱧᱤᱫᱟᱹ ᱠᱚ ᱢᱟᱱᱟᱣ ᱤᱫᱤᱭᱮᱫ ᱜᱮᱭᱟ᱾ ᱟᱹᱨᱤᱪᱟᱹᱞᱤ ᱞᱮᱠᱟᱛᱮ ᱢᱮᱱ ᱛᱚᱨᱟ ᱞᱮᱠ ᱠᱟᱱᱟ, ᱠᱤᱪᱷᱩ ᱴᱚᱴᱷᱟ ᱨᱮᱫᱚ ᱥᱚᱦᱨᱟᱭ ᱵᱚᱸᱜᱟ ᱵᱟᱝ ᱠᱟᱛᱮ ᱯᱩᱥ ᱵᱚᱸᱜᱟ ᱨᱮᱦᱚᱸ ᱥᱚᱦᱨᱟᱭ ᱯᱚᱨᱚᱵᱽ ᱢᱟᱱᱟᱣ ᱨᱮᱱᱟᱜ ᱪᱚᱞ ᱢᱮᱱᱟᱜᱼᱟ᱾ ᱧᱮᱞ ᱡᱚᱛᱚᱱ ᱠᱟᱹᱢᱤ ᱠᱷᱟᱹᱛᱤᱨ ᱦᱟᱣᱲᱟ ᱰᱤᱵᱤᱥᱚᱱ ᱨᱮᱱᱟᱜ ᱛᱤᱱᱤᱱ ᱜᱟᱱ ᱥᱴᱮᱥᱚᱱ ᱨᱮ ᱛᱮᱦᱮᱧ ᱴᱨᱟᱯᱷᱤᱠ ᱵᱞᱚᱠ ᱛᱟᱦᱮᱱᱟ᱾ ᱱᱚᱣᱟᱛᱮ ᱦᱟᱣᱲᱟ ᱠᱷᱚᱱ ᱯᱩᱱᱭᱟᱹ, ᱵᱮᱱᱰᱮᱞ ᱟᱨ ᱟᱨᱟᱢᱵᱟᱜᱽ ᱠᱷᱚᱱ ᱵᱟᱨᱭᱟ, ᱵᱚᱨᱫᱷᱚᱢᱟᱱ ᱥᱮᱣᱲᱟᱯᱷᱩᱞᱤ ᱠᱟᱴᱩᱣᱟ ᱠᱷᱚᱱ ᱢᱤᱫᱴᱤᱡ ᱟᱨ ᱵᱚᱨᱫᱷᱚᱢᱟᱱ ᱠᱷᱚᱱ ᱢᱤᱫᱴᱤᱡ ᱞᱳᱠᱟᱞ ᱴᱨᱮᱱ ᱛᱮᱦᱮᱧ ᱦᱟᱹᱯᱤᱫ ᱨᱮᱜᱮ ᱛᱟᱦᱮᱱ ᱠᱟᱱᱟ᱾ ᱚᱱᱟ ᱵᱮᱜᱚᱨ ᱠᱤᱪᱷᱩ ᱴᱨᱮᱱ ᱠᱚᱨᱮᱱᱟᱜ ᱚᱠᱛᱚ ᱨᱮ ᱦᱮᱨᱯᱷᱮᱨ ᱟᱠᱟᱱᱟ ᱢᱮᱱᱛᱮ ᱨᱮᱞ ᱰᱚᱜᱚᱨ ᱨᱮ ᱵᱟᱲᱟᱭ ᱧᱟᱢ ᱟᱠᱟᱱᱟ᱾ ᱛᱤᱨᱞᱟᱹ ᱠᱚᱣᱟᱜ ᱢᱤᱫ ᱢᱟᱦᱟᱨᱤ ᱡᱮᱜᱮᱛ ᱠᱟᱯ ᱠᱨᱤᱠᱮᱴ ᱨᱮᱱᱟᱜ ᱞᱤᱜᱽ ᱛᱷᱚᱠ ᱨᱮ ᱢᱩᱪᱟᱹᱫ ᱢᱮᱪ ᱨᱮ ᱵᱷᱟᱨᱚᱛ ᱟᱨ ᱵᱟᱝᱞᱟᱫᱮᱥ ᱠᱤᱱ ᱥᱟᱢᱟᱝ ᱫᱟᱯᱨᱟᱢ ᱟᱠᱟᱱᱟ᱾ ᱱᱟᱣᱤ ᱢᱩᱢᱵᱟᱭ ᱰᱚᱠᱴᱚᱨ ᱰᱤ.ᱣᱟᱭ. ᱯᱟᱴᱤᱞ ᱥᱯᱳᱨᱴᱥ ᱮᱠᱟᱰᱮᱢᱤ ᱨᱮ ᱵᱷᱟᱨᱚᱛ ᱨᱤᱱᱤᱡ ᱠᱮᱯᱴᱮᱱ ᱯᱨᱤᱛ ᱠᱚᱣᱨ ᱫᱚ ᱴᱚᱥ ᱨᱮ ᱫᱟᱲᱮ ᱠᱟᱛᱮ ᱵᱟᱝᱞᱟᱫᱮᱥ ᱯᱩᱭᱞᱩ ᱵᱮᱴ ᱞᱟᱹᱜᱤᱫ ᱮ ᱵᱷᱮᱡᱟ ᱟᱠᱟᱫᱮᱭᱟ᱾ ᱡᱟᱹᱲᱤ ᱠᱷᱟᱹᱛᱤᱨ ᱢᱮᱪ ᱫᱚ ᱜᱚᱴᱟ ᱟᱠᱟᱱ ᱚᱠᱛᱚ ᱠᱷᱚᱱ 2 ᱜᱷᱚᱱᱴᱟ ᱯᱚᱞᱚᱢ ᱛᱟᱭᱚᱢ ᱮᱦᱚᱵ ᱟᱠᱟᱱᱟ᱾ ᱚᱱᱟᱛᱮ ᱢᱮᱪ ᱫᱚ 40 ᱳᱵᱷᱟᱨ ᱠᱷᱮᱞ ᱞᱟᱹᱜᱤᱫ ᱠᱚ ᱜᱚᱴᱟ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱟᱯᱮ ᱠᱚᱣᱟᱜ ᱪᱤᱴᱷᱤ ᱠᱚ ᱟᱛᱮ ᱥᱟᱯᱲᱟᱣ ᱟᱠᱟᱱ ᱟᱸᱡᱚᱢᱤᱭᱟᱹ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱣ ᱠᱟᱱ ᱟᱠᱷᱲᱟ, ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱢᱤᱱᱟᱹᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱛᱮᱦᱮᱧ ᱫᱚ ᱪᱟᱸᱫᱚ ᱨᱮᱭᱟᱜ ᱯᱩᱱᱟᱜ ᱥᱤᱸᱜᱮ ᱢᱟᱦᱟ, ᱟᱡᱚᱢᱤᱭᱟᱹ ᱟᱠᱷᱲᱟ ᱩᱪᱷᱟᱹᱱ ᱨᱮᱭᱟᱜ ᱱᱮᱰᱟ ᱢᱟᱦᱟ᱾ ᱟᱫᱚ ᱧᱮᱞ ᱦᱩᱭ ᱞᱮᱱ ᱜᱮ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱯᱩᱭᱞᱩ ᱪᱤᱴᱷᱤ ᱥᱟᱠᱟᱢ, ᱚᱠᱚᱭᱮ ᱠᱩᱞ ᱟᱠᱟᱫᱟ, ᱚᱠᱟ ᱠᱷᱚᱱᱮ ᱠᱩᱞ ᱟᱠᱟᱫᱟ ᱟᱨ ᱪᱮᱫ ᱮ ᱚᱞᱮᱫ ᱠᱟᱱᱟ᱾ ᱦᱳᱭ, ᱢᱮᱞ ᱛᱟᱞᱟᱛᱮ ᱪᱤᱴᱷᱤ ᱥᱟᱠᱟᱢ ᱡᱟᱦᱟᱸ ᱠᱚ ᱥᱮᱴᱮᱨ ᱟᱠᱟᱱᱟ, ᱚᱱᱟ ᱠᱚ ᱢᱩᱫᱽᱨᱮ ᱛᱮᱦᱮᱧ ᱫᱚ ᱥᱮᱞᱮᱫ ᱦᱩᱭ ᱟᱠᱟᱱᱟ ᱫᱷᱚᱱᱚᱱᱡᱚᱭ ᱦᱮᱢᱵᱽᱨᱚᱢ ᱵᱷᱮᱡᱟ ᱟᱠᱟᱫᱟᱭ ᱢᱮᱞ ᱛᱟᱞᱟᱛᱮ ᱪᱤᱴᱷᱤ, ᱜᱩᱣᱟᱹ ᱩᱢᱩᱞ, ᱥᱤᱨᱤᱥᱜᱚᱲᱟ, ᱵᱟᱱᱫᱚᱣᱟᱱ, ᱯᱩᱨᱩᱞᱤᱭᱟ ᱠᱷᱚᱱᱟᱜ᱾ ᱪᱤᱴᱷᱤ ᱨᱮᱭ ᱚᱞ ᱮᱫᱟᱭ ᱱᱚᱝᱠᱟ, ᱥᱟᱱᱟᱢ ᱠᱷᱚᱱ ᱢᱟᱲᱟᱝ ᱛᱮ ᱥᱟᱱᱛᱟᱲᱤ ᱟᱠᱷᱲᱟ ᱟᱸᱡᱚᱢᱤᱭᱟᱹ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱱᱚᱣᱟ ᱵᱮᱥᱛᱚ ᱥᱚᱢᱚᱭ ᱨᱮᱦᱚᱸ ᱡᱟᱣ ᱞᱮᱠᱟᱜᱮ ᱟᱠᱷᱲᱟ ᱠᱚ ᱟᱸᱡᱚᱢ ᱠᱷᱟᱹᱛᱤᱨ᱾ ᱤᱧ ᱦᱚᱸ ᱡᱟᱣ ᱞᱮᱠᱟᱜᱮ ᱟᱠᱷᱲᱟ ᱠᱚᱫᱚᱧ ᱟᱸᱡᱚᱢ ᱤᱫᱤ ᱜᱮᱭᱟ᱾ ᱟᱠᱷᱲᱟ ᱟᱸᱡᱚᱢ ᱠᱟᱛᱮᱫ ᱟᱹᱰᱤ ᱢᱚᱡᱽ ᱵᱩᱡᱷᱟᱹᱜᱼᱟ᱾ ᱢᱟᱲᱟᱝ ᱥᱮᱫ ᱫᱚ ᱡᱷᱚᱛᱚ ᱥᱤᱸᱜᱟᱹᱲ ᱥᱟᱱᱛᱟᱲᱤ ᱟᱠᱷᱲᱟ ᱨᱮᱜᱮ ᱰᱩᱢᱠᱟᱹ ᱥᱮᱨᱮᱧ ᱟᱸᱡᱚᱢ ᱧᱟᱢᱚᱜ ᱠᱟᱱ ᱛᱟᱦᱮᱱ᱾ ᱱᱮᱛᱟᱨ ᱫᱚ ᱟᱹᱰᱤ ᱠᱚᱢ ᱟᱸᱡᱚᱢ ᱧᱟᱢᱚᱜ ᱠᱟᱱᱟ᱾ ᱚᱱᱟᱛᱮ ᱱᱮᱦᱚᱨ ᱛᱟᱦᱮᱸᱭᱮᱱᱟ ᱡᱮ ᱡᱷᱚᱛᱚ ᱥᱤᱸᱜᱟᱹᱲ ᱥᱟᱱᱛᱟᱲᱤ ᱟᱠᱷᱲᱟ ᱨᱮ ᱢᱤᱫᱴᱟᱝ ᱰᱩᱢᱠᱟᱹ ᱥᱮᱨᱮᱧ ᱥᱮᱞᱮᱫ ᱞᱟᱹᱜᱤᱫ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾ ᱦᱳᱭ, ᱫᱷᱚᱱᱚᱱᱡᱚᱭ ᱦᱮᱢᱵᱽᱨᱚᱢ ᱱᱚᱝᱠᱟ ᱪᱤᱴᱷᱤ ᱥᱟᱠᱟᱢ ᱨᱮᱭ ᱚᱞ ᱟᱠᱟᱫᱟᱭ᱾ ᱢᱟᱱᱚᱛᱟᱱ ᱫᱷᱚᱱᱚᱱᱡᱚᱭ ᱦᱮᱢᱵᱽᱨᱚᱢ ᱜᱚᱢᱠᱮ, ᱟᱢ ᱫᱚ ᱫᱤᱱᱟᱹᱢ ᱫᱤᱱ ᱨᱮᱭᱟᱜ ᱥᱟᱱᱛᱟᱲᱤ ᱟᱠᱷᱲᱟ ᱟᱸᱡᱚᱢ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱦᱳᱭ ᱜᱚᱢᱠᱮ, ᱟᱢ ᱡᱟᱦᱟᱸ ᱠᱟᱛᱷᱟᱢ ᱞᱟᱹᱭ ᱟᱠᱟᱫᱟ ᱡᱮ ᱢᱟᱲᱟᱝ ᱥᱮᱫ ᱫᱚ ᱡᱷᱚᱛᱚ ᱥᱤᱸᱜᱟᱹᱲ ᱥᱟᱱᱛᱟᱲᱤ ᱟᱠᱷᱲᱟ ᱨᱮᱜᱮ ᱰᱩᱢᱠᱟᱹ ᱥᱮᱨᱮᱧ ᱟᱸᱡᱚᱢ ᱧᱟᱢᱚᱜ ᱠᱟᱱ ᱛᱟᱦᱮᱸᱫ, ᱱᱮᱛᱟᱨ ᱫᱚ ᱟᱹᱰᱤ ᱠᱚᱢ ᱟᱸᱡᱚᱢᱚᱜ ᱠᱟᱱᱟ᱾ ᱦᱳᱭ ᱜᱚᱢᱠᱮ, ᱥᱟᱹᱨᱤ ᱠᱟᱛᱷᱟ ᱜᱮᱢ ᱞᱟᱹᱭ ᱟᱠᱟᱫᱟ᱾ ᱩᱛᱛᱚᱨ ᱵᱚᱝᱜᱚ ᱢᱮᱱᱫᱚ ᱰᱩᱢᱠᱟᱹ ᱥᱮᱨᱮᱧ ᱡᱟᱦᱟᱸ ᱠᱚ ᱩᱪᱷᱟᱹᱱ ᱦᱩᱭᱩᱜ ᱠᱟᱱᱟ, ᱟᱞᱮᱭᱟᱜ ᱥᱮᱨᱮᱧ ᱞᱟᱭᱵᱨᱮᱨᱤ ᱨᱮ ᱡᱟᱦᱟᱸ ᱥᱮᱨᱮᱧ ᱠᱚ ᱢᱮᱱᱟᱜ ᱟᱠᱟᱫᱟ, ᱚᱱᱟ ᱠᱚᱜᱮ ᱩᱪᱷᱟᱹᱱ ᱦᱩᱭᱩᱜ ᱠᱟᱱᱟ᱾ ᱟᱫᱚ ᱫᱤᱱᱟᱹᱢ ᱫᱤᱱ ᱵᱟᱝ ᱨᱮᱦᱚᱸ, ᱚᱱᱟ ᱥᱮᱨᱮᱧ ᱠᱚᱫᱚ ᱡᱟᱣᱜᱮ ᱩᱪᱷᱟᱹᱱ ᱦᱩᱭᱩᱜ ᱠᱟᱱᱟ᱾ ᱟᱨ ᱟᱢᱟᱜ ᱠᱟᱛᱷᱟ ᱞᱮᱠᱟᱛᱮ, ᱯᱟᱹᱦᱤᱞ ᱞᱮᱠᱟ ᱫᱤᱱᱟᱹᱢ ᱫᱤᱱ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱢᱤᱫᱴᱟᱝ ᱜᱟᱱ ᱰᱩᱢᱠᱟᱹ ᱥᱮᱨᱮᱧ ᱩᱪᱷᱟᱹᱱ ᱞᱮᱠᱷᱟᱱ ᱟᱹᱰᱤ ᱱᱟᱯᱟᱭᱚᱜᱼᱟ᱾ ᱟᱞᱮ ᱞᱮ ᱠᱩᱨᱩᱢᱩᱴᱩᱭᱟ ᱜᱚᱢᱠᱮ, ᱮᱱᱛᱮ ᱨᱮᱦᱚᱸ ᱫᱤᱱᱟᱹᱢ ᱫᱤᱱ ᱵᱟᱝ ᱨᱮᱦᱚᱸ ᱩᱪᱷᱟᱹᱱ ᱫᱚ ᱦᱩᱭᱩᱜ ᱠᱟᱱ ᱜᱮᱭᱟ᱾ ᱱᱚᱝᱠᱟ ᱜᱮ ᱟᱠᱷᱲᱟ ᱟᱸᱡᱚᱢ ᱤᱫᱤᱭ ᱛᱟᱵᱚᱱ ᱢᱮ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ, ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮ ᱱᱚᱣᱟ ᱪᱤᱴᱷᱤ ᱥᱟᱠᱟᱢ ᱠᱩᱞ ᱠᱷᱟᱹᱛᱤᱨ᱾ ᱟᱨ ᱟᱢᱟᱜ ᱴᱷᱤᱠᱟᱹᱱᱟ ᱫᱚ ᱜᱩᱣᱟᱹ ᱩᱢᱩᱞ, ᱥᱤᱨᱤᱥᱠᱚᱲᱟ, ᱵᱟᱱᱫᱩᱣᱟᱱ, ᱡᱮᱞᱟ ᱫᱚ ᱯᱩᱨᱩᱞᱤᱭᱟᱹ ᱠᱷᱚᱱ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱦᱳᱭ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱦᱚᱸ ᱥᱮᱞᱮᱫ ᱦᱩᱭᱩᱜ ᱠᱟᱱᱟ ᱢᱮᱞ ᱛᱮ ᱥᱮᱴᱮᱨ ᱟᱠᱟᱱ ᱪᱤᱴᱷᱤ᱾ ᱱᱚᱣᱟ ᱫᱚᱭ ᱵᱷᱮᱡᱟᱭᱮᱫᱟᱭ ᱥᱩᱨᱚᱛᱚᱱ ᱢᱟᱱᱰᱤ, ᱵᱟᱨᱤᱠᱩᱞ, ᱵᱟᱸᱠᱩᱲᱟ ᱠᱷᱚᱱᱟᱜ᱾ ᱪᱮᱫ ᱮ ᱚᱞᱮᱫ ᱠᱟᱱᱟ? ᱚᱞ ᱫᱚ ᱤᱧᱟᱹᱜ ᱚᱞ ᱤᱧᱟᱹᱜ ᱦᱩᱫᱤᱥ, ᱱᱚᱣᱟ ᱥᱟᱛᱟᱢ ᱟᱛᱮᱫ ᱢᱤᱫᱴᱟᱝ ᱚᱱᱚᱬᱦᱮ ᱚᱞ ᱟᱠᱟᱫᱟᱭ᱾ ᱯᱟᱲᱦᱟᱣ ᱞᱮᱜᱤᱧ᱾ ᱚᱱᱚᱬᱦᱮ ᱡᱩᱢᱤᱫ᱾ ᱥᱟᱱᱛᱟᱲ ᱡᱟᱹᱛᱤ ᱛᱟᱨᱟᱞ ᱵᱟᱥᱟᱞ, ᱱᱤᱛᱚᱜ ᱦᱚᱸ ᱢᱮᱱᱟᱜ ᱵᱚᱱ ᱱᱚᱣᱟ ᱢᱩᱞᱩᱠ ᱨᱮ᱾ ᱢᱟᱥᱮ ᱠᱷᱮᱨᱣᱟᱞ ᱪᱮᱸᱜᱷᱟᱜ ᱯᱮ, ᱫᱮᱵᱚᱱ ᱢᱤᱫᱚᱜ ᱠᱷᱮᱨᱣᱟᱞ ᱱᱚᱣᱟ ᱢᱩᱞᱩᱠ ᱨᱮ᱾ ᱨᱟᱯᱟᱪᱟᱜ ᱟᱵᱚᱱ ᱥᱟᱹᱨᱤ ᱥᱟᱨᱱᱟ, ᱱᱤᱯᱷᱩᱴ ᱨᱤᱞᱟᱹᱢᱟᱞᱟ ᱢᱮᱱᱟᱜ ᱛᱟᱵᱚᱱ ᱥᱟᱹᱨᱤ ᱫᱷᱚᱨᱚᱢ᱾ ᱟᱨᱦᱚᱸ ᱢᱮᱱᱟᱜ ᱫᱷᱚᱨᱚᱢ ᱡᱟᱦᱮᱨ ᱜᱟᱲ, ᱢᱟᱱᱚᱛ ᱠᱚᱣᱟ ᱵᱚᱱ ᱵᱚᱸᱜᱟ ᱵᱩᱨᱩ ᱡᱷᱚᱛᱚ ᱠᱚᱛᱮ, ᱵᱟᱦᱟ ᱥᱚᱦᱨᱟᱭ ᱢᱟᱜᱽ ᱮᱨᱚᱜ ᱡᱟᱱᱛᱷᱟᱲ ᱨᱮ, ᱟᱵᱚ ᱜᱮᱛᱚ ᱥᱟᱱᱛᱟᱲ ᱡᱟᱹᱛᱤ, ᱯᱤᱞᱪᱩ ᱦᱟᱲᱟᱢ ᱵᱩᱲᱦᱤ ᱨᱮᱱ ᱦᱚᱯᱚᱱ ᱡᱷᱚᱛᱚ᱾ ᱵᱟᱵᱚᱱ ᱫᱚᱦᱚᱭ ᱟᱵᱚ ᱛᱟᱞᱟ ᱦᱤᱥᱟᱹ ᱥᱩᱭᱟᱹ, ᱫᱚᱦᱚᱭᱟᱵᱚᱱ ᱟᱵᱚ ᱛᱟᱞᱟ ᱥᱩᱞᱩᱠ ᱥᱟᱹᱜᱟᱹᱭ᱾ ᱥᱩᱞᱩᱠ ᱵᱮᱜᱚᱨ ᱡᱩᱢᱤᱫ ᱵᱟᱝ ᱦᱩᱭᱩᱜ, ᱟᱛᱳ ᱴᱚᱞᱟ ᱫᱤᱥᱚᱢ ᱯᱟᱠᱟᱲ ᱨᱮ᱾ ᱢᱟᱱᱚᱛᱟᱱ ᱥᱩᱨᱚᱛᱚᱱ ᱢᱟᱱᱰᱤᱭᱟᱜ ᱚᱱᱚᱬᱦᱮ ᱡᱩᱢᱤᱫ᱾ ᱟᱹᱰᱤ ᱢᱚᱡᱽ ᱢᱤᱫᱴᱟᱝ ᱚᱱᱚᱬᱦᱮ, ᱤᱧᱟᱹᱜ ᱚᱞ ᱤᱧᱟᱹᱜ ᱦᱩᱫᱤᱥ, ᱱᱚᱣᱟ ᱥᱟᱛᱟᱢ ᱨᱮ ᱱᱚᱣᱟ ᱡᱩᱢᱤᱫ ᱚᱱᱚᱬᱦᱮ ᱫᱚᱭ ᱠᱳᱞ ᱟᱠᱟᱫᱟ ᱢᱟᱱᱚᱛᱟᱱ ᱥᱩᱨᱚᱛᱚᱱ ᱢᱟᱱᱰᱤ ᱜᱚᱢᱠᱮ, ᱵᱟᱨᱤᱠᱩᱞ ᱵᱟᱸᱠᱩᱲᱟ ᱠᱷᱚᱱ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ᱾ ᱱᱚᱝᱠᱟ ᱜᱮ ᱪᱤᱴᱷᱤ ᱥᱟᱠᱟᱢ ᱠᱚ ᱥᱟᱱᱛᱟᱲᱤ ᱟᱠᱷᱲᱟ ᱨᱮᱭᱟᱜ ᱟᱡᱚᱢᱤᱭᱟᱹ ᱟᱠᱷᱲᱟ ᱨᱮ ᱠᱩᱞ ᱠᱷᱟᱹᱛᱤᱨ᱾ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱟᱪᱪᱷᱟ, ᱵᱟᱨᱭᱟ ᱪᱤᱴᱷᱤ ᱥᱟᱠᱟᱢ ᱢᱟ ᱢᱮᱞ ᱛᱟᱞᱟᱛᱮ ᱥᱮᱴᱮᱨ ᱟᱠᱟᱱ ᱪᱤᱴᱷᱤ ᱠᱚ ᱥᱮᱞᱮᱫ ᱦᱩᱭᱱᱟ᱾ ᱱᱤᱭᱟᱹ ᱛᱟᱭᱚᱢ ᱧᱮᱞ ᱦᱩᱭ ᱞᱮᱱ ᱜᱮ ᱰᱟᱠ ᱛᱟᱞᱟᱛᱮ ᱥᱮᱴᱮᱨ ᱟᱠᱟᱱ ᱪᱤᱴᱷᱤ ᱠᱚ᱾ ᱰᱟᱠ ᱛᱟᱞᱟᱛᱮ ᱡᱟᱦᱟᱸ ᱠᱚ ᱪᱤᱴᱷᱤ ᱠᱚ ᱥᱮᱴᱮᱨ ᱟᱠᱟᱱᱟ, ᱚᱱᱟ ᱫᱚ ᱥᱟᱱᱟᱢᱟᱜ ᱜᱮ ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱠᱟᱱᱟ᱾ ᱯᱳᱭᱞᱳ ᱛᱮ ᱡᱟᱦᱟᱸᱴᱟᱜ ᱪᱤᱴᱷᱤ ᱥᱟᱠᱟᱢ, ᱱᱚᱣᱟ ᱫᱚ ᱥᱮᱴᱮᱨ ᱟᱠᱟᱱᱟ ᱜᱨᱟᱢ ᱢᱩᱴᱨᱟ ᱛᱟᱞᱮ ᱵᱟᱜᱟᱱ, ᱰᱟᱠ ᱚᱲᱟᱜ ᱵᱚᱲᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ ᱠᱷᱚᱱᱟᱜ᱾ ᱪᱤᱴᱷᱤ ᱨᱮᱫᱚ ᱱᱮᱦᱚᱨ ᱠᱚ ᱫᱚᱦᱚ ᱟᱠᱟᱫᱟ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱚᱠᱚᱭ ᱠᱚᱠᱚ ᱱᱮᱦᱚᱨ ᱟᱠᱟᱫᱟ? ᱱᱮᱦᱚᱨ ᱛᱮᱱ ᱠᱚᱫᱚ ᱠᱤᱥᱠᱩ ᱵᱟᱠᱷᱳᱞ ᱨᱮᱱ ᱚᱢᱚᱨ ᱠᱤᱥᱠᱩ, ᱢᱤᱛᱟᱞᱤ ᱠᱤᱥᱠᱩ, ᱵᱩᱨᱩᱵᱟᱦᱟ ᱠᱤᱥᱠᱩ ᱟᱨ ᱫᱷᱚᱨᱚᱢ ᱠᱤᱥᱠᱩ᱾ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱳᱞ ᱟᱠᱟᱫᱟ ᱚᱢᱚᱨ ᱠᱤᱥᱠᱩ, ᱢᱤᱛᱟᱞᱤ ᱠᱤᱥᱠᱩ, ᱵᱩᱨᱩᱵᱟᱦᱟ ᱠᱤᱥᱠᱩ, ᱫᱷᱚᱨᱚᱢ ᱠᱤᱥᱠᱩ᱾ ᱟᱨ ᱟᱯᱮ ᱠᱚᱣᱟᱜ ᱴᱷᱤᱠᱟᱹᱱᱟ ᱫᱚ ᱟᱛᱳ ᱢᱩᱴᱨᱟ, ᱵᱨᱮᱠᱮᱴ ᱨᱮ ᱚᱞ ᱢᱮᱱᱟᱜᱼᱟ ᱛᱟᱞᱮ ᱵᱟᱜᱟᱱ, ᱰᱟᱠ ᱚᱲᱟᱜ ᱵᱟᱲᱣᱟ ᱢᱚᱦᱮᱥ, ᱛᱷᱟᱱᱟ ᱢᱮᱢᱟᱨᱤ, ᱡᱮᱞᱟ ᱫᱚ ᱯᱩᱨᱵᱚ ᱵᱚᱨᱫᱷᱚᱢᱟᱱ ᱠᱷᱚᱱ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱥᱩᱱᱤᱞ ᱠᱩᱢᱟᱨ ᱥᱚᱨᱮᱱᱟᱜ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱯᱮ᱾ ᱨᱟᱹᱥᱤᱱᱟ ᱛᱚ ᱛᱩᱢᱫᱟᱜ ᱴᱟᱢᱟᱠ ᱜᱩᱦᱩᱲᱩ ᱜᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱟᱹᱥᱤᱱᱟ ᱛᱩᱢᱫᱟᱜ ᱴᱟᱢᱟᱠ ᱜᱩᱦᱩᱲᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱴᱟᱢᱟᱠ ᱜᱩᱦᱩᱲ ᱜᱚᱵᱟ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱵᱷᱟᱜᱼᱟ᱾ ᱞᱟᱜᱽᱲᱮ ᱥᱮᱨᱮᱧ ᱵᱚᱱ ᱟᱸᱡᱚᱢ ᱠᱮᱫᱟ᱾ ᱱᱤᱭᱟᱹ ᱛᱟᱭᱱᱚᱢ ᱫᱚ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱦᱟᱸᱥᱫᱟ ᱵᱟᱠᱷᱳᱞ ᱨᱮᱱ᱾ ᱟᱛᱳ ᱫᱚ ᱨᱚᱥᱯᱩᱨ, ᱰᱟᱠ ᱚᱲᱟᱜ ᱡᱟᱜᱚᱞᱜᱚᱲᱤ, ᱛᱷᱟᱱᱟ ᱡᱟᱝᱜᱤᱯᱟᱲᱟ, ᱡᱮᱞᱟ ᱦᱩᱜᱽᱞᱤ ᱠᱷᱚᱱᱟᱜ᱾ ᱱᱮᱦᱚᱨ ᱛᱮᱱ ᱠᱚᱫᱚ ᱥᱟᱜᱮᱱ ᱦᱟᱸᱥᱫᱟ, ᱫᱩᱨᱜᱟᱯᱚᱫᱚ ᱦᱟᱸᱥᱫᱟ, ᱰᱚᱞᱤ ᱦᱟᱸᱥᱫᱟ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱩᱞ ᱟᱠᱟᱫᱟ ᱥᱟᱜᱮᱱ ᱦᱟᱸᱥᱫᱟ, ᱫᱩᱨᱜᱟᱯᱚᱫᱚ ᱦᱟᱸᱥᱫᱟ ᱟᱨ ᱰᱚᱞᱤ ᱦᱟᱸᱥᱫᱟ᱾ ᱴᱷᱤᱠᱟᱹᱱᱟ ᱫᱚ ᱟᱛᱳ ᱨᱚᱥᱯᱩᱨ, ᱰᱟᱠ ᱚᱲᱟᱜ ᱡᱟᱜᱚᱞᱜᱚᱲᱤ, ᱛᱷᱟᱱᱟ ᱡᱟᱝᱜᱤᱯᱟᱲᱟ, ᱡᱮᱞᱟ ᱫᱚ ᱦᱩᱜᱽᱞᱤ ᱠᱷᱚᱱ᱾ ᱟᱨ ᱟᱯᱮ ᱠᱚᱣᱟᱜ ᱱᱮᱦᱚᱨ ᱫᱚ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱢᱟ ᱮᱱᱠᱷᱟᱱ ᱱᱚᱣᱟᱴᱟᱜ ᱞᱟᱜᱽᱲᱮ ᱥᱮᱨᱮᱧ ᱟᱸᱡᱚᱢ ᱛᱟᱵᱚᱱ ᱯᱮ᱾ ᱥᱮᱨᱮᱧ ᱨᱮᱭᱟᱜ ᱮᱛᱚᱦᱚᱵ ᱫᱚ, ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱟᱪᱪᱷᱟ, ᱢᱩᱪᱟᱹᱫ ᱨᱮᱫᱚ ᱠᱤᱥᱠᱩ ᱵᱟᱠᱷᱳᱞ ᱨᱮᱱ ᱜᱮ ᱟᱨᱫᱟᱥ ᱟᱛᱮᱫ ᱟᱨ ᱢᱤᱫᱴᱟᱝ ᱪᱤᱴᱷᱤ ᱥᱟᱠᱟᱢ ᱨᱮᱱᱟᱜ ᱱᱮᱦᱚᱨ ᱥᱮᱨᱮᱧ ᱟᱸᱡᱚᱢ ᱦᱩᱭᱩᱜᱼᱟ᱾ ᱱᱚᱣᱟ ᱫᱚᱠᱚ ᱫᱚᱦᱚ ᱟᱠᱟᱫᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱮᱦᱚᱨ᱾ ᱠᱤᱥᱠᱩ ᱵᱟᱠᱷᱳᱞ ᱨᱮᱱ ᱜᱮ ᱫᱷᱚᱨᱚᱢ ᱠᱤᱥᱠᱩ, ᱵᱩᱨᱩᱵᱟᱦᱟ ᱠᱤᱥᱠᱩ, ᱚᱢᱚᱨ ᱠᱤᱥᱠᱩ ᱟᱨ ᱢᱤᱛᱟᱞᱤ ᱠᱤᱥᱠᱩ᱾ ᱟᱛᱳ ᱢᱩᱴᱨᱟ, ᱛᱟᱞᱮᱵᱟᱜᱟᱱ, ᱰᱟᱠ ᱚᱲᱟᱜ ᱵᱚᱨᱚᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ᱾ ᱦᱳᱭ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱳᱞ ᱟᱠᱟᱫᱟ ᱫᱷᱚᱨᱚᱢ ᱠᱤᱥᱠᱩ, ᱵᱩᱨᱩᱵᱟᱦᱟ ᱠᱤᱥᱠᱩ, ᱚᱢᱚᱨ ᱠᱤᱥᱠᱩ ᱟᱨ ᱢᱤᱛᱟᱞᱤ ᱠᱤᱥᱠᱩ᱾ ᱟᱨ ᱟᱯᱮ ᱠᱚᱣᱟᱜ ᱴᱷᱤᱠᱟᱹᱱᱟ ᱫᱚ ᱟᱛᱳ ᱢᱩᱴᱨᱟ, ᱵᱮᱠᱮᱴ ᱨᱮ ᱚᱞ ᱢᱮᱱᱟᱜᱼᱟ ᱛᱟᱞᱮᱵᱟᱜᱟᱱ, ᱰᱟᱠ ᱚᱲᱟᱜ ᱵᱚᱨᱚᱣᱟ ᱢᱚᱦᱮᱥ, ᱛᱷᱟᱱᱟ ᱢᱮᱢᱟᱨᱤ, ᱡᱮᱞᱟ ᱫᱚ ᱯᱩᱨᱵᱚ ᱵᱚᱨᱫᱷᱚᱢᱟᱱ ᱠᱷᱚᱱ᱾ ᱟᱨ ᱟᱯᱮ ᱠᱚᱣᱟᱜ ᱡᱟᱦᱟᱸ ᱱᱮᱦᱚᱨ ᱛᱮᱱᱟᱜ ᱥᱮᱨᱮᱧ, ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ, ᱚᱱᱟ ᱢᱟ ᱟᱸᱡᱚᱢ ᱛᱟᱵᱚᱱ ᱯᱮ᱾ ᱥᱮᱨᱮᱧ ᱨᱮᱭᱟᱜ ᱮᱛᱚᱦᱚᱵ ᱫᱚ, ᱤᱧ ᱧᱩᱛᱩᱢ ᱱᱟᱣᱟ ᱯᱮᱲᱟ ᱵᱷᱟᱹᱭ ᱨᱮ, ᱵᱟᱠᱚ ᱥᱮᱴᱮᱨ ᱞᱮᱱᱟ ᱫᱤᱥᱚᱢ ᱯᱮᱲᱟ ᱵᱷᱟᱹᱭ ᱨᱮ, ᱢᱚᱱᱮ ᱨᱮ ᱫᱩᱠ ᱦᱟᱨᱠᱮᱛ ᱥᱤᱨᱡᱟᱹᱣ ᱟᱹᱫᱤᱧ᱾ ᱧᱮᱞ ᱧᱮᱞᱛᱮ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱛᱮᱦᱮᱧᱟᱜ ᱟᱡᱚᱢᱤᱭᱟᱹ ᱟᱠᱷᱲᱟ ᱨᱮᱭᱟᱜ ᱢᱩᱪᱟᱹᱫ ᱨᱮ ᱞᱟᱹᱭ ᱛᱮᱱᱟᱜ ᱫᱚ ᱱᱚᱣᱟ ᱜᱮ, ᱪᱤᱴᱷᱤ ᱥᱟᱠᱟᱢ ᱫᱚ ᱠᱩᱞ ᱛᱟᱵᱚᱱ ᱯᱮ ᱵᱟᱲᱮ᱾ ᱪᱤᱴᱷᱤ ᱥᱟᱠᱟᱢ ᱠᱩᱞ ᱨᱮᱭᱟᱜ ᱴᱷᱤᱠᱟᱹᱱᱟ ᱫᱚ ᱥᱟᱱᱟᱢ ᱠᱚᱜᱮ ᱯᱮ ᱵᱟᱲᱟᱭᱟ, ᱮᱱᱛᱮ ᱨᱮᱦᱚᱸ ᱴᱷᱤᱠᱟᱹᱱᱟ ᱫᱚ ᱞᱟᱹᱭ ᱦᱩᱭᱩᱜ ᱠᱟᱱᱟ᱾ ᱵᱟᱨ ᱛᱷᱚᱠ ᱛᱮ ᱪᱤᱴᱷᱤ ᱥᱟᱠᱟᱢ ᱫᱚ ᱠᱩᱞ ᱜᱟᱱᱚᱜᱼᱟ᱾ ᱢᱤᱫᱴᱟᱝ ᱫᱚ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱹᱠ ᱴᱷᱤᱠᱟᱹᱱᱟ ᱟᱨ ᱢᱮᱞ ᱴᱷᱤᱠᱟᱹᱱᱟ ᱛᱟᱞᱟᱛᱮ᱾ ᱟᱨ ᱞᱟᱛᱤᱢᱟ, ᱰᱟᱹᱠ ᱴᱷᱤᱠᱟᱹᱱᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ ᱱᱚᱣᱟ ᱴᱷᱤᱠᱟᱹᱱᱟ ᱛᱮ: ᱥᱟᱱᱛᱟᱲᱤ ᱟᱠᱷᱲᱟ, care of Station Director, Akashvani, Akashvani Bhavan, Eden Gardens, Kolkata 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱳᱞᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱟᱯᱮ ᱪᱤᱴᱷᱤ ᱥᱟᱠᱟᱢ ᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme᱾ ᱞᱟᱹᱭ ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱡᱚᱢᱤᱭᱟᱹ ᱟᱠᱷᱲᱟ ᱨᱮᱯᱮ ᱠᱩᱞ ᱫᱟᱲᱮᱭᱟᱜᱼᱟ᱾ ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱯᱮ ᱠᱚᱣᱟᱜ ᱪᱤᱴᱷᱤ ᱠᱚ ᱟᱛᱮᱫ ᱥᱟᱯᱲᱟᱣ ᱟᱠᱟᱱ ᱟᱸᱡᱚᱢᱤᱭᱟᱹ ᱟᱠᱷᱲᱟ ᱯᱮ ᱟᱸᱡᱚᱢ ᱠᱮᱫᱟ᱾ ᱥᱟᱯᱲᱟᱣ ᱨᱮᱫᱚ ᱞᱤᱧ ᱛᱟᱦᱮᱸ ᱠᱟᱱᱟ ᱥᱤᱛᱟᱹᱨᱟᱢ ᱵᱟᱥᱠᱮ ᱟᱨ ᱟᱞᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱯᱷᱩᱴᱵᱚᱞ ᱠᱷᱮᱞᱚᱸᱰ ᱵᱟᱵᱚᱫ ᱛᱮ ᱛᱷᱩᱛᱤ, ᱛᱷᱩᱛᱤᱭᱟᱭ ᱵᱤᱥᱥᱚᱱᱟᱛᱷ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾